ᱟᱢᱮᱱ᱾ ᱟᱢᱮᱱ᱾ ᱛᱮᱦᱮᱧ ᱱᱚᱰᱮ ᱵᱚᱱ ᱦᱮᱡ ᱟᱠᱟᱱ, ᱟᱪᱠᱟ ᱫᱚ ᱵᱟᱵᱚᱱ ᱦᱮᱡ ᱟᱠᱟᱱᱟ᱾ आज हम जो यहाँ पे है, अचानक नहीं आए हैं। ᱦᱚᱞᱟ ᱟᱹᱭᱩᱵ ᱠᱷᱚᱡ ᱜᱮ ᱤᱥᱚᱨ ᱵᱟᱵᱟ ᱟᱢᱟᱜ ᱢᱚᱱ ᱨᱮ ᱜᱟᱞᱢᱟᱨᱟᱣ ᱟᱢ ᱠᱟᱱ ᱛᱟᱦᱮᱸᱫ, ᱜᱟᱯᱟ ᱫᱚ ᱜᱤᱨᱡᱟᱹ ᱤᱧ ᱪᱟᱞᱟᱜᱼᱟ᱾ कल रात से ही परमेश्वर आपके मन के अंदर बात कर रहे थे कि कल मैं चर्च में जाऊंगा। ᱦᱚᱞᱟ ᱠᱷᱚᱱ ᱜᱮ ᱢᱚᱱ ᱨᱮ ᱥᱟᱯᱲᱟᱣ ᱠᱟᱱ ᱛᱟᱦᱮᱸᱫᱼᱟ᱾ कल से ही परमेश्वर आपको तैयार कर रहे थे। ᱦᱚᱭᱛᱳ ᱟᱫᱚᱢ ᱦᱚᱲ ᱦᱚᱞᱟ ᱵᱟᱭ ᱜᱟᱞᱢᱟᱨᱟᱣ ᱞᱮᱫᱟ, ᱢᱮᱱᱠᱷᱟᱱ ᱛᱤᱦᱤᱧ ᱥᱮᱛᱟᱜ ᱨᱮ ᱤᱥᱚᱨ ᱵᱟᱵᱟᱭ ᱜᱟᱞᱢᱟᱨᱟᱣ ᱟᱢ ᱠᱟᱱᱟ ᱟᱨᱮᱢ ᱥᱟᱯᱲᱟᱣ ᱠᱟᱱᱟ, ᱢᱚᱱ ᱛᱮᱢ ᱥᱟᱯᱲᱟᱣ ᱠᱟᱱᱟ, ᱩᱥᱟᱹᱨᱟ ᱜᱚᱫᱚᱜ ᱟᱹᱧ, ᱰᱟᱹᱵᱽᱨᱟᱹ ᱜᱚᱫᱚᱜ ᱟᱹᱧ, ᱦᱚᱨᱚᱜ ᱜᱚᱫᱟᱹᱧ ᱟᱨ ᱜᱤᱨᱡᱟᱹᱧ ᱪᱟᱞᱟᱜᱼᱟ᱾ शायद कल परमेश्वर ऐसा बात नहीं किए होंगे, लेकिन सुबह को परमेश्वर ऐसे बात कर रहे थे कि ताकि मैं जल्दी तैयार हो सकूं और परमेश्वर का वचन के लिए मैं चर्च में जा सकूं। ᱟᱨ ᱚᱱᱟᱛᱮ ᱟᱢ ᱫᱚᱢ ᱦᱮᱡ ᱟᱠᱟᱱᱟ᱾ इसीलिए आप लोग यहाँ पे आए हैं। ᱟᱨ ᱚᱱᱟ ᱠᱟᱱ ᱜᱮ ᱤᱥᱚᱨ ᱵᱟᱵᱟ ᱟᱢᱮ ᱜᱟᱞᱢᱟᱨᱟᱣ ᱟᱢ ᱠᱟᱱ ᱛᱟᱦᱮᱸᱫ᱾ और वो यही है कि परमेश्वर आपसे बातचीत कर रहे हैं। ᱦᱟᱞᱮᱞᱩᱭᱟ᱾ हालेलुया। ᱟᱨ ᱛᱮᱦᱮᱧ ᱫᱚ ᱮᱢᱚᱱ ᱫᱚ ᱵᱟᱢ ᱦᱮᱡ ᱟᱠᱟᱱᱟ᱾ आज आप यूं ही नहीं आए हुए हैं यहाँ। ᱤᱥᱚᱨ ᱵᱟᱵᱟ ᱟᱢ ᱟᱨᱦᱚᱸ ᱛᱮᱦᱮᱧᱟᱜ ᱫᱤᱱ ᱨᱮ ᱟᱨᱦᱚᱸ ᱵᱷᱚᱨ ᱟᱢ ᱞᱟᱹᱜᱤᱫ᱾ परमेश्वर आज के दिन में फिर से आशीष देने वाले हैं आपको। ᱱᱟᱣᱟ ᱵᱷᱚᱨ ᱛᱮᱢ ᱯᱮᱨᱮᱡᱚᱜᱼᱟ᱾ नया आशीष से आप भर जाएंगे। ᱱᱟᱣᱟ ᱫᱟᱲᱮ ᱛᱮᱢ ᱯᱮᱨᱮᱡᱚᱜᱼᱟ᱾ नया सामर्थ्य से भर जाएंगे। ᱟᱢᱮᱱ᱾ ᱟᱢᱮᱱ᱾ ᱦᱟᱞᱮᱞᱩᱭᱟ᱾ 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 ᱟᱹᱰᱤ ᱢᱚᱡᱽ ᱠᱟᱛᱷᱟ ᱥᱟᱨᱮᱧ ᱟᱸᱡᱚᱢ ᱛᱤᱭᱳᱜ ᱠᱮᱫᱟ᱾ बहुत अच्छा मैंने सुना सर से। ᱟᱵᱚ ᱫᱚ ᱤᱥᱚᱨᱟᱜ ᱨᱩᱠᱷᱤᱭᱟᱹ ᱨᱮ ᱢᱮᱱᱟᱜ ᱵᱚᱱᱟ᱾ हम परमेश्वर की छत्र छाया में हैं। ᱛᱤᱨᱮ ᱡᱤᱥᱩ ᱢᱟᱹᱥᱤ ᱨᱮ ᱥᱟᱹᱨᱤ ᱥᱟᱹᱨᱤ ᱵᱚᱱ ᱯᱟᱹᱛᱭᱟᱹᱜ ᱠᱟᱱᱟ, जब हम सच में यीशु मसीह में ᱡᱤᱥᱩ ᱢᱟᱹᱥᱤ ᱵᱚᱱ ᱟᱛᱟᱝ ᱫᱮ ᱠᱟᱱᱟ, जब हम यीशु मसीह को अंगीकार करते हैं, ᱟᱵᱚ ᱫᱚ ᱤᱥᱚᱨᱟᱜ ᱨᱩᱠᱷᱤᱭᱟᱹ ᱨᱮ ᱟᱵᱚ ᱵᱚᱱ ᱧᱟᱢᱚᱜᱚᱜ ᱠᱟᱱᱟ᱾ तो हम परमेश्वर के रक्षा में पाए जाते हैं। ᱟᱵᱚ ᱵᱮᱲᱦᱟᱭ ᱛᱮ ᱤᱥᱚᱨ ᱨᱮᱱ ᱫᱩᱛ ᱠᱚᱠᱚ ᱛᱟᱦᱮᱱ ᱠᱟᱱᱟ᱾ हमारे चारों ओर स्वर्गदूत रहते हैं। ᱱᱚᱣᱟ ᱫᱚ ᱤᱧ ᱚᱱᱩᱵᱷᱚᱵ ᱟᱠᱟᱫ ᱛᱟᱦᱮᱸᱜᱼᱟ᱾ ये मैंने अनुभव किया है। ᱤᱥᱚᱨᱟᱜ ᱠᱟᱛᱷᱟ ᱟᱹᱣᱨᱤ ᱧᱟᱢ ᱠᱷᱚᱱ᱾ परमेश्वर का वचन ना मिलने से। ᱢᱮᱱᱠᱷᱟᱱ ᱤᱥᱚᱨ ᱨᱮᱱ ᱫᱩᱛᱟᱜ ᱪᱷᱟᱹᱣᱱᱤ ᱟᱵᱚ ᱵᱮᱲᱦᱟᱭ ᱛᱮ ᱛᱟᱦᱮᱱ ᱠᱟᱱᱟ᱾ लेकिन परमेश्वर के स्वर्गदूत हमारे चारों ओर हैं। ᱛᱷᱚᱲᱟ ᱞᱟᱦᱟᱭ ᱞᱟᱹᱭ ᱠᱮᱫᱟ ᱥᱟᱨ, ᱠᱷᱟᱛᱨᱟ ᱚᱠᱛᱮ ᱨᱮ, ᱮᱠᱥᱤᱰᱮᱱᱴ ᱚᱠᱛᱮ ᱨᱮ, ᱫᱩᱨᱜᱷᱚᱴᱚᱱᱟ ᱚᱠᱛᱮ ᱨᱮ ᱤᱥᱚᱨ ᱟᱡ ᱨᱮᱱ ᱫᱩᱛ ᱠᱚ ᱟᱵᱚ ᱞᱟᱹᱜᱤᱫ ᱮ ᱠᱩᱞᱮᱫ ᱠᱚ ᱠᱟᱱᱟ᱾ कुछ समय पहले सर ने बताया कि कोई एक्सीडेंट के वक्त और ऐसे मुश्किलों के वक्त अपने स्वर्गदूत को भेजते हैं हमारे पास। ᱞᱟᱦᱟᱧ ᱞᱟᱹᱭ ᱵᱚᱱ ᱠᱟᱱ ᱛᱟᱦᱮᱸᱫ, ᱵᱟᱝ ᱫᱚ ᱵᱤᱧ ᱠᱤᱫᱤᱧ, ᱵᱟᱝ ᱫᱚ ᱦᱟᱹᱛᱤ ᱰᱟᱝᱨᱟ, ᱵᱟᱝ ᱫᱚ ᱠᱩᱞ ᱛᱟᱹᱨᱩᱵ, ᱵᱟᱝ ᱫᱚ ᱰᱟᱹᱱ ᱰᱟᱹᱠᱤᱱ, ᱵᱟᱝ ᱫᱚ ᱵᱚᱸᱜᱟ ᱵᱷᱩᱛ ᱟᱢ ᱫᱚ ᱵᱟᱭ ᱡᱚᱴᱮᱫ ᱫᱟᱲᱮᱭᱟᱢᱟ, ᱵᱟᱭ ᱦᱟᱹᱱ ᱫᱟᱲᱮᱭᱟᱢᱟ᱾ कुछ पहले मैंने आप लोगों को बताया था कि किसी प्रकार का बुरा आत्मा या सिंह या बाघ या कोई भी जीव जंतु आप पर अटैक नहीं कर सकेंगे। ᱟᱢ ᱫᱚ ᱟᱨ ᱵᱚᱛᱚᱨᱚᱜ ᱨᱮᱭᱟᱜ ᱡᱳᱨ ᱫᱚ ᱵᱟᱹᱱᱩᱜ ᱛᱟᱢᱟ᱾ आपको डरने का जरूरी नहीं है। ᱤᱧ ᱫᱚ, ᱤᱧ ᱵᱟᱹᱧ ᱵᱚᱛᱚᱨᱚᱜᱼᱟ ᱱᱤᱛᱚᱜ ᱫᱚ, ᱱᱮᱛᱟᱨ ᱫᱚ᱾ मैं आजकल डरता नहीं हूँ एकदम। ᱟᱯᱮ ᱦᱚᱸ ᱟᱞᱚᱯᱮ ᱵᱚᱛᱚᱨᱚᱜᱼᱟ᱾ आप लोग भी मत डरिए। ᱱᱤᱛᱚᱜ ᱜᱮ ᱱᱚᱰᱮ ᱟᱵᱚ ᱯᱟᱲᱦᱟᱣ ᱟᱸᱡᱚᱢᱟᱜ ᱵᱚᱱᱟ᱾ अभी हमने यहाँ पढ़ ᱮᱠᱮᱱ ᱥᱟᱨᱛ ᱫᱚ ᱱᱚᱣᱟ ᱠᱟᱱᱟ᱾ लेकिन शर्त है एक। ᱱᱚᱰᱮ ᱚᱠᱟᱴᱟᱜ ᱵᱚᱱ ᱯᱟᱲᱦᱟᱣ ᱠᱮᱫ, ᱯᱟᱲᱦᱟᱣ ᱠᱮᱫᱟ ᱵᱚᱱ ᱯᱟᱥᱮᱡ᱾ जो हमने पढ़ा है यहाँ पे। ᱥᱮᱨᱮᱧ ᱠᱚ 91 ᱨᱮᱭᱟᱜ 1 ᱨᱮ ᱚᱠᱟᱴᱟᱜ ᱮ ᱢᱮᱱᱮᱫ ᱠᱟᱱ? साम्स 91 का 1। 1 ᱯᱮ ᱯᱟᱲᱦᱟᱣ ᱠᱟᱫᱟ? 1। ᱵᱟᱯᱮ ᱯᱟᱲᱦᱟᱣ ᱠᱟᱜᱼᱟ? ᱢᱟ ᱯᱟᱲᱦᱟᱣ ᱫᱚᱦᱲᱟ ᱠᱟᱜ ᱢᱮ᱾ साम्स 91:1। ᱪᱚᱴ ᱩᱛᱟᱹᱨᱤᱡ ᱨᱮᱭᱟᱜ ᱟᱸᱴ ᱨᱮ ᱵᱮᱨᱮᱞᱚᱜ ᱛᱟᱹᱱᱤᱡ ᱫᱚ᱾ ᱠᱷᱟᱹᱡᱩᱜ ᱪᱚᱴ ᱩᱛᱟᱹᱨᱤᱡ ᱨᱮᱭᱟᱜ ᱟᱸᱴ ᱨᱮ ᱡᱟᱦᱟᱸᱭᱮ ᱵᱮᱨᱮᱞᱚᱜ, ᱥᱟᱱᱟᱢ ᱫᱟᱲᱮ ᱨᱮᱭᱟᱜ ᱩᱢᱩᱞ ᱨᱮᱭᱮ ᱰᱮᱨᱟᱜᱼᱟ᱾ ᱥᱟᱱᱟᱢ ᱫᱟᱲᱮ ᱨᱮᱭᱟᱜ ᱩᱢᱩᱞ ᱨᱮ ᱰᱮᱨᱟᱜᱼᱟ᱾ ᱥᱟᱱᱟᱢ ᱫᱟᱲᱮᱭᱟᱜ, ᱢᱮᱛᱟᱜ ᱢᱮ ᱤᱥᱚᱨᱟᱜ ᱩᱢᱩᱞ ᱨᱮ, ᱱᱚᱣᱟ ᱴᱤᱱ ᱨᱮᱭᱟᱜ, ᱟᱪᱪᱷᱟ, ᱚᱲᱟᱜ ᱨᱮᱭᱟᱜ ᱩᱢᱩᱞ ᱨᱮᱫᱚ ᱵᱟᱝ, ᱥᱟᱱᱟᱢ ᱫᱟᱲᱮᱭᱟᱜ ᱤᱥᱚᱨᱟᱜ ᱩᱢᱩᱞ ᱨᱮᱭᱮ ᱰᱮᱨᱟᱜᱼᱟ᱾ ᱩᱱᱤᱭᱟᱜ ᱩᱢᱩᱞ ᱫᱚ ᱨᱩᱠᱷᱤᱭᱟᱹ ᱜᱮᱭᱟ᱾ ᱩᱱᱤᱭᱟᱜ ᱩᱢᱩᱞ ᱨᱮᱫᱚ ᱡᱟᱦᱟᱱ ᱠᱷᱟᱛᱨᱟ ᱵᱟᱝ ᱦᱤᱡᱩᱜᱼᱟ, ᱡᱟᱦᱟᱱ ᱢᱩᱥᱠᱤᱞᱟᱜ ᱵᱟᱝ ᱦᱤᱡᱩᱜᱼᱟ᱾ ᱟᱢ ᱡᱩᱫᱤ ᱠᱷᱟᱹᱡᱩᱜ ᱩᱱᱤ ᱨᱮᱢ, ᱪᱮᱫ ᱮ ᱢᱮᱱᱫᱟ? ᱯᱟᱹᱦᱤᱞ, ᱯᱨᱚᱛᱷᱚᱢ ᱠᱟᱞᱮ᱾ ᱩᱱᱤᱭᱟᱜ ᱟᱸᱴ ᱨᱮ ᱡᱩᱫᱤᱢ ᱵᱮᱨᱮᱞ ᱞᱮᱱᱠᱷᱟᱱ, अगर उनके स्थान में बैठे रहे, परम प्रधान के छाए हुए स्थान में बैठा रहे। ᱩᱱᱤᱭᱟᱜ ᱟᱸᱴ ᱨᱮ ᱡᱩᱫᱤᱢ ᱵᱮᱨᱮᱞ ᱞᱮᱱᱠᱷᱟᱱ, अगर उनके स्थान में बैठे रहे। Hallelujah. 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 ᱥᱟᱹᱨᱤ ᱥᱟᱹᱨᱤᱧ ᱢᱮᱛᱟ ᱵᱚᱱ ᱠᱟᱱᱟ᱾ सच सच मैं बता रहा हूँ। ᱡᱩᱫᱤ ᱟᱢ ᱩᱱᱤ ᱨᱮᱢ ᱵᱮᱨᱮᱞ ᱞᱮᱱᱠᱷᱟᱱ, अगर आप उनके स्थान पर बैठे रहे, ᱥᱟᱱᱟᱢ ᱫᱟᱲᱮ ᱤᱥᱚᱨᱟᱜ ᱩᱢᱩᱞ ᱨᱮ, सर्वशक्तिमान के छाए में, ᱡᱟᱦᱟᱸᱭᱟᱜ ᱩᱢᱩᱞ ᱨᱮᱫᱚ ᱵᱟᱝ᱾ किसी दूसरे के छाए में नहीं। ᱢᱟᱱ ᱞᱮ ᱡᱮ ᱤᱧᱟᱹᱜ ᱩᱢᱩᱞ ᱨᱮᱫᱚ ᱵᱟᱝ᱾ मान लीजिए कि मेरे छाया में नहीं। ᱤᱧ ᱢᱟ ᱦᱟᱱᱛᱮᱧ ᱪᱟᱞᱟᱣ ᱟᱠᱟᱱ ᱠᱷᱟᱡ ᱩᱢᱩᱞ ᱢᱟ ᱦᱟᱱᱛᱮ ᱪᱟᱞᱟᱣ ᱮᱱᱟ, ᱟᱢ ᱱᱚᱰᱮᱢ ᱞᱟᱸᱜᱟ ᱧᱟᱢᱚᱜᱼᱟ᱾ क्योंकि अगर मैं उधर जाऊंगा तो मेरा छाया तो उधर ही चला जाएगा, आप नहीं पाए जाएंगे। ᱤᱧ ᱫᱚ ᱚᱠᱟ ᱥᱮᱫ ᱪᱚᱧ ᱪᱟᱞᱟᱣ ᱟᱠᱟᱱ᱾ मैं तो कहीं पे गया हुआ हूँ। ᱢᱮᱱᱠᱷᱟᱱ ᱩᱱᱤ ᱤᱥᱚᱨ ᱫᱚ ᱜᱚᱴᱟ, ᱩᱱᱤ ᱤᱥᱚᱨᱟᱜ ᱩᱢᱩᱞ ᱫᱚ ᱜᱚᱴᱟ ᱜᱮ ᱢᱮᱱᱟᱜ ᱛᱟᱭᱟ᱾ लेकिन उस परमेश्वर का छाया हर जगह में है। ᱩᱱᱤᱭᱟᱜ ᱩᱢᱩᱞ ᱨᱮ ᱡᱩᱫᱤᱢ ᱰᱮᱨᱟ ᱞᱮᱱᱠᱷᱟᱱ, उनके छाया में अगर आप बैठे रहे, ᱟᱭᱢᱟ ᱦᱚᱲ ᱫᱚ ᱚᱠᱚᱭᱟᱜ ᱩᱢᱩᱞ ᱨᱮᱪᱚ ᱰᱮᱨᱟᱣ ᱟᱠᱟᱱᱟ᱾ बहुत सारे लोग दूसरों के छाये में रहते हैं। ᱟᱨ ᱚᱱᱟᱛᱮ ᱩᱱᱠᱩ ᱠᱚ ᱮᱲᱮᱜ ᱠᱟᱱᱟ᱾ इसलिए वो लोग क्या होते हैं, उनसे झुटलाया गया है, मतलब, ᱵᱚᱧᱪᱤᱛ ᱦᱚ ᱜᱮᱭᱟ᱾ वंचित हो गए हैं। ᱟᱢᱮᱱ᱾ ᱦᱟᱞᱮᱞᱩᱭᱟ᱾ हालेलुया। ᱟᱨ ᱱᱚᱣᱟ ᱱᱚᱰᱮ ᱟᱵᱚ ᱞᱟᱛᱟᱨ ᱥᱮᱫ ᱯᱮ ᱯᱟᱲᱦᱟᱣ ᱠᱮᱫᱟ, ᱡᱳᱨ ᱥᱮ ᱵᱟᱝ? ᱦᱮᱸ᱾ ᱞᱟᱛᱟᱨ ᱥᱮᱫ ᱯᱮ ᱯᱟᱲᱦᱟᱣ ᱠᱮᱫᱟ᱾ ᱱᱚᱰᱮ ᱡᱚᱛᱚᱭ ᱢᱮᱱᱫᱟ, ᱢᱮᱱᱫᱟᱭ ᱵᱟᱝ ᱫᱚ, ᱢᱟ ᱟᱪᱪᱷᱟ, ᱢᱤᱫ ᱫᱚᱢ ᱯᱟᱲᱦᱟᱣ ᱯᱩᱨᱟᱹ ᱱᱟᱛᱮ ᱟᱹᱜᱩᱭ ᱛᱟᱵᱚᱱ ᱢᱮ, 2, 3, 4 ᱤᱱᱠᱟᱹ ᱯᱟᱲᱦᱟᱣ ᱤᱫᱤ ᱛᱟᱵᱚᱱ ᱢᱮ᱾ ᱯᱨᱚᱵᱷᱩ ᱤᱧ ᱢᱮᱛᱟᱭᱟ᱾ ᱦᱮᱸ, ᱯᱨᱚᱵᱷᱩ ᱤᱧ ᱢᱮᱛᱟᱭᱟ᱾ ᱤᱧᱟᱜ ᱦᱤᱨᱞᱟᱹ ᱟᱨ ᱤᱧᱟᱜ ᱟᱣᱛᱟᱱ᱾ ᱤᱧᱟᱜ ᱦᱤᱨᱞᱟᱹ ᱟᱨ ᱤᱧᱟᱜ ᱟᱣᱛᱟᱱ᱾ ᱤᱧ ᱨᱮᱱ ᱤᱥᱚᱨ ᱜᱮ, ᱚᱱᱮ ᱩᱱᱤ ᱨᱮᱜᱤᱧ ᱵᱷᱚᱨᱥᱟᱜᱼᱟ᱾ ᱤᱧ ᱨᱮᱱ ᱤᱥᱚᱨ, ᱚᱱᱮ ᱩᱱᱤ ᱨᱮᱜᱤᱧ ᱵᱷᱚᱨᱥᱟ ᱟᱠᱟᱱ, ᱴᱷᱤᱠ ᱜᱮ᱾ ᱮᱱᱛᱮ ᱩᱱᱤ ᱫᱚ ᱡᱷᱟᱹᱞᱤ ᱚᱰᱟᱣᱤᱡ ᱨᱮᱭᱟᱜ ᱯᱷᱟᱹᱥᱤ ᱠᱷᱚᱱᱮ ᱨᱩᱠᱷᱤᱭᱟᱹ ᱢᱮᱭᱟ᱾ ᱢᱟ, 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 ᱧᱮᱞ ᱢᱮ, ᱢᱮᱱᱫᱟ ᱩᱱᱤ ᱫᱚ ᱡᱷᱟᱹᱞᱤ ᱚᱰᱟᱣᱤᱡᱟᱜ ᱯᱷᱟᱹᱥᱤ ᱠᱷᱚᱱᱮ ᱨᱩᱠᱷᱤᱭᱟᱹ ᱢᱮᱭᱟ᱾ वो बहेलिये के जाल से बचाएंगे। ᱜᱚᱜᱚᱡ ᱢᱚᱦᱟᱢᱟᱨᱤ ᱠᱷᱚᱱ ᱜᱮ᱾ ᱜᱚᱜᱚᱡ ᱢᱚᱦᱟᱢᱟᱨᱤ ᱠᱷᱚᱡ ᱜᱮ᱾ महामारी से भी बचाएंगे। ᱞᱟᱦᱟ, ᱛᱷᱚᱲᱟ ᱞᱟᱦᱟ ᱦᱮᱡ ᱮᱱᱟ ᱠᱳᱨᱳᱱᱟ, ᱚᱱᱟ ᱞᱟᱦᱟ ᱦᱮᱡ ᱵᱟᱲᱟᱜ ᱠᱟᱱ ᱛᱟᱦᱮᱸᱜᱼᱟ ᱪᱮᱫ ᱠᱚᱞᱮᱨᱟ, ᱥᱮ ᱵᱟᱝ? ᱤᱱᱟᱹ ᱠᱟᱛᱮ ᱪᱮᱫ ᱠᱚᱪᱚᱝ, ᱮᱠᱟ ᱢᱤᱫ ᱜᱷᱟᱹᱲᱤ ᱜᱷᱟᱹᱲᱤ ᱛᱮᱢ ᱜᱩᱡᱩᱜᱼᱟ ᱵᱚᱞᱮ᱾ ᱰᱟᱭᱨᱤᱭᱟ, ᱠᱚᱞᱮᱨᱟ, ᱚᱱᱠᱟᱱ ᱦᱟᱹᱣᱞᱟᱹᱛ ᱨᱩᱣᱟᱹ, ᱟᱹᱰᱤ ᱵᱚᱛᱚᱨ᱾ ᱢᱮᱱᱫᱟᱭ, ᱡᱷᱟᱹᱞᱤ ᱚᱰᱟᱣᱤᱡ ᱠᱷᱚᱡ ᱦᱚᱸᱧ ᱵᱟᱧᱪᱟᱣ ᱢᱮᱭᱟ᱾ ᱛᱟᱨ ᱢᱟᱱᱮ ᱥᱚᱭᱛᱟᱱᱟᱜ ᱡᱷᱟᱹᱞᱤ ᱠᱚ ᱠᱷᱚᱱ, ᱡᱟᱦᱟᱸᱭ ᱟᱢ ᱦᱚᱲᱮ ᱛᱟᱲᱟᱜ ᱠᱟᱜ ᱢᱮ, ᱚᱱᱟ ᱠᱚ ᱠᱷᱚᱱ ᱦᱚᱸ, ᱥᱚᱭᱛᱟᱱᱟᱜ ᱛᱟᱲᱟᱜ ᱠᱚ ᱠᱷᱚᱱ ᱦᱚᱸ, ᱚᱱᱟ ᱠᱷᱚᱡ ᱦᱚᱸᱢ ᱵᱟᱧᱪᱟᱣ ᱜᱮᱭᱟ᱾ ᱟᱨ ᱚᱱᱟ ᱢᱚᱦᱟᱢᱟᱨᱤ, ᱚᱱᱠᱟᱱᱟᱜ ᱞᱟᱹᱴᱩ ᱞᱟᱹᱴᱩ ᱠᱟᱨᱚᱱ, ᱠᱳᱨᱳᱱᱟ ᱞᱮᱠᱟᱱᱟᱜ ᱠᱟᱨᱚᱱ, ᱠᱚᱞᱮᱨᱟ ᱨᱮᱭᱟᱜ ᱞᱮᱠᱟᱱᱟᱜ ᱠᱟᱨᱚᱱ, ᱢᱤᱫ ᱜᱷᱟᱹᱲᱤ ᱛᱮᱢ ᱜᱩᱡᱩᱜᱼᱟ᱾ ᱦᱟᱹᱣᱞᱟᱹᱛ ᱨᱩᱣᱟᱹ, ᱦᱚᱲ ᱛᱮᱠᱚ ᱢᱮᱛᱟᱜᱼᱟ ᱦᱟᱹᱣᱞᱟᱹᱛ ᱨᱩᱣᱟᱹ᱾ ᱦᱮᱸ, ᱴᱟᱺᱰᱤ ᱛᱮ ᱨᱩᱣᱟᱹ ᱟᱹᱪᱟᱹᱲᱚᱜᱼᱟ, ᱢᱤᱫ ᱜᱷᱟᱹᱲᱤ ᱛᱮ ᱟᱹᱪᱟᱹᱲᱚᱜᱼᱟ᱾ ᱠᱮᱢᱯ ᱨᱮ ᱛᱟᱦᱮᱸ ᱠᱟᱱ ᱚᱠᱛᱮ ᱨᱮ ᱚᱸᱰᱮ ᱦᱩᱭᱩᱜ ᱠᱟᱱ ᱛᱟᱦᱮᱸᱫ, ᱢᱤᱫ ᱜᱷᱟᱹᱲᱤᱡ ᱛᱮᱠᱚ ᱜᱩᱡᱩᱜᱼᱟ, ᱚᱱᱠᱟ ᱟᱹᱰᱤ ᱜᱷᱟᱹᱲᱤᱡ ᱵᱟᱠᱚ ᱡᱤᱣᱮᱫ ᱛᱟᱦᱮᱱᱟ᱾ ᱪᱮᱫ ᱦᱚᱸ ᱟᱢ ᱴᱷᱮᱱ ᱫᱚ ᱵᱟᱝ ᱦᱤᱡᱩᱜᱼᱟ᱾ ᱦᱟᱞᱮᱞᱩᱭᱟ᱾ ᱦᱟᱞᱮᱞᱩᱭᱟ᱾ ᱚᱱᱟ ᱩᱱᱤᱭᱟᱜ ᱩᱢᱩᱞ ᱨᱮ ᱡᱩᱫᱤᱢ ᱛᱟᱦᱮᱱ ᱠᱷᱟᱱ, अगर उनके छाए में हम रहते हैं तो दुनिया के जितने जाल है या शैतान के जितने जाल है या जितने सारे महामारी है, उनसे हम बच जाएंगे। ᱟᱨᱦᱚᱸ ᱩᱱᱤ ᱢᱮᱱᱫᱟ 4 ᱨᱮ, ᱟᱡᱟᱜ ᱠᱟᱱᱥᱩ ᱤᱞ ᱠᱚᱛᱮᱭᱮ ᱜᱩᱸᱜᱩᱫ ᱢᱮᱭᱟ᱾ ᱩᱱᱤᱭᱟᱜ ᱠᱟᱱᱥᱩ ᱤᱞ ᱠᱚᱛᱮᱭᱮ ᱜᱩᱸᱜᱩᱫ ᱢᱮᱭᱟ᱾ अपने पंखों से आड़ में ले लेगा। ᱟᱨ ᱩᱱᱤᱭᱟᱜ ᱯᱷᱟᱹᱠᱲᱟᱹᱜ ᱞᱟᱛᱟᱨ ᱨᱮᱭᱮᱢ ᱦᱤᱨᱞᱟᱹᱜᱼᱟ᱾ ᱟᱨ ᱩᱱᱤᱭᱟᱜ ᱯᱷᱟᱹᱠᱲᱟᱹᱜ ᱞᱟᱛᱟᱨ ᱨᱮᱭᱮᱢ ᱦᱤᱨᱞᱟᱹᱜᱼᱟ᱾ उनके परों के नीचे शरण पाएगा। ᱩᱱᱤᱭᱟᱜ ᱥᱟᱹᱨᱤᱭᱟᱜ ᱫᱚ ᱰᱷᱟᱞ ᱟᱨ ᱠᱷᱤᱨᱤ ᱠᱟᱱᱟ᱾ और उसकी सच्चाई तेरे लिए ढाल और झिलम ठहरेगी। ᱧᱤᱫᱟᱹ ᱨᱮᱭᱟᱜ ᱛᱚᱨᱟᱥ ᱛᱮ ᱫᱚ ᱵᱟᱢ ᱵᱚᱛᱚᱨᱚᱜᱼᱟ᱾ तू ना रात के भय से डरेगा। ᱟᱨ ᱵᱟᱝ ᱫᱚ ᱥᱤᱧ ᱨᱮᱭᱟᱜ ᱩᱰᱟᱹᱜ ᱥᱟᱨ ᱛᱮᱜᱮ᱾ और ना उस तीर से जो दिन में उड़ता है, दिन को उड़ता है। ᱥᱮ ᱧᱩᱛ ᱨᱮ ᱫᱟᱬᱟᱱ ᱢᱟᱦᱟᱢᱟᱨᱤ ᱛᱮ, ᱟᱨ ᱵᱟᱝ ᱫᱚ ᱛᱤᱠᱤᱱ ᱡᱚᱠᱷᱮᱡ ᱡᱷᱟᱨᱠᱷᱟᱨ ᱵᱤᱜᱷᱤᱱ ᱛᱮᱜᱮ᱾ ना उस मारी से जो अंधेरे में फैलती है, ना उस महारोग से जो दिन दोपहरी में उजाड़ता है। ᱵᱟᱥ, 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 ᱚᱱᱟᱛᱮ ᱯᱮ ᱯᱟᱲᱦᱟᱣ ᱟᱠᱟᱫ ᱜᱮᱭᱟ᱾ ᱚᱱᱟ ᱛᱮᱜᱤᱧ ᱢᱮᱱ ᱠᱮᱫᱟ, ᱵᱟᱝ ᱫᱚ ᱵᱚᱸᱜᱟ ᱵᱷᱩᱛ, ᱵᱟᱝ ᱫᱚ ᱰᱟᱹᱱ ᱰᱟᱹᱠᱤᱱ, ᱵᱟᱝ ᱫᱚ ᱵᱤᱧ ᱠᱤᱫᱤᱧ, ᱵᱟᱝ ᱫᱚ ᱦᱟᱹᱛᱤ, ᱵᱟᱝ ᱫᱚ ᱠᱩᱞ, ᱵᱟᱝ ᱫᱚ ᱛᱟᱹᱨᱩᱵ, ᱵᱟᱝ ᱫᱚ ᱡᱟᱦᱟᱸ ᱞᱮᱠᱟᱱᱤᱡ ᱠᱟᱱ ᱜᱮ, ᱟᱢ ᱫᱚ ᱧᱮᱞ ᱢᱮᱭᱟᱭ ᱟᱨᱮ ᱯᱟᱹᱪᱷᱞᱟᱹᱜᱼᱟ᱾ ना तो कोई भूत, ना तो कोई जादू टोना करने वाला, ना तो कोई जानवर आपके सम्मुख आएंगे, फिर वो वापस जाएंगे। ᱵᱟᱝ ᱫᱚ ᱚᱱᱠᱟᱱᱟᱜ ᱨᱳᱜᱽ ᱵᱤᱜᱷᱤᱱ ᱠᱚ, ᱞᱟᱹᱴᱩ ᱞᱟᱹᱴᱩ ᱨᱳᱜᱽ, ᱠᱟᱨᱚᱱ ᱟᱢ ᱴᱷᱮᱱ ᱫᱚ ᱵᱟᱭ ᱥᱮᱴᱮᱨ ᱫᱟᱲᱮᱭᱟᱜᱼᱟ᱾ ना ही कोई ऐसे बड़े प्रकार का कोई रोग आपके सम्मुख में नहीं आ पाएंगे। ᱦᱟᱞᱮᱞᱩᱭᱟ᱾ हालेलुया। ᱤᱥᱚᱨ ᱴᱷᱮᱱ ᱠᱟᱨᱚᱱ ᱪᱟᱞᱟᱜ ᱜᱮᱭᱟ, ᱥᱮᱨᱢᱟ ᱨᱮ ᱠᱟᱨᱚᱱ ᱢᱮᱱᱟᱜ ᱜᱮᱭᱟ᱾ क्या ऊपर में ᱥᱚᱨᱜᱚ ᱨᱮ ᱠᱟᱨᱚᱱ ᱢᱮᱱᱟᱜ ᱜᱮᱭᱟ᱾ क्या स्वर्ग में बीमारियां हैं? ᱟᱨ ᱩᱱᱤᱭᱟᱜ ᱩᱢᱩᱞ ᱨᱮᱜᱮ ᱟᱢ ᱫᱚ ᱢᱮᱱᱟᱢᱟ᱾ क्योंकि उसके छत्र छाया में ही है आप लोग। ᱦᱟᱞᱮᱞᱩᱭᱟ᱾ हालेलुया। ᱟᱢ ᱫᱚ ᱯᱟᱹᱛᱭᱟᱹᱜ ᱢᱮ, ᱤᱧ ᱴᱷᱮᱡ ᱫᱚ ᱛᱮᱦᱮᱧ ᱠᱷᱚᱱ ᱫᱚ ᱟᱨ ᱵᱟᱝ ᱦᱤᱡᱩᱜᱼᱟ᱾ आप विश्वास कीजिए कि आपके पास वैसा कुछ आएगा नहीं। ᱟᱢᱮᱱ᱾ ᱢᱮᱱᱠᱷᱟᱱ ᱥᱚᱨᱛ ᱫᱚ ᱮᱠᱮᱱ ᱢᱤᱫᱴᱮᱱ ᱜᱮ᱾ केवल शर्त एक ही है। ᱢᱮᱱᱫᱟ ᱡᱩᱫᱤ ᱩᱱᱤᱭᱟᱜ ᱩᱢᱩᱞ ᱨᱮᱢ ᱰᱮᱨᱟ ᱞᱮᱱᱠᱷᱟᱱ᱾ अगर आप उसके छाये में पाए जाते हैं तो। ᱪᱮᱫ ᱞᱮᱠᱟᱛᱮ ᱩᱱᱤᱭᱟᱜ ᱩᱢᱩᱞ ᱨᱮᱢ ᱰᱮᱨᱟᱜᱼᱟ? किस प्रकार आप उसके छाये में रह सकेंगे? ᱚᱱᱟ ᱛᱮᱦᱮᱧ ᱵᱚᱱ ᱪᱮᱫᱟ᱾ वो हम सीखेंगे आज। ᱩᱱᱤᱭᱟᱜ ᱩᱢᱩᱞ ᱨᱮ ᱪᱮᱫ ᱞᱮᱠᱟᱛᱮᱢ ᱰᱮᱨᱟᱜᱼᱟ? उनके छाये में हम किस प्रकार बैठे रहेंगे? ᱚᱱᱟ ᱩᱱᱤᱭᱟᱜ ᱩᱢᱩᱞ ᱨᱮᱢ ᱰᱮᱨᱟ ᱞᱮᱱᱠᱷᱟᱱ ᱱᱚᱣᱟ ᱠᱚ ᱡᱚᱛᱚ ᱟᱢ ᱴᱷᱮᱡ ᱫᱚ ᱞᱟᱹᱜᱩᱜᱼᱟ᱾ उसके छाये में अगर आप रहेंगे तो सब कुछ यहाँ जो लिखा हुआ है सब लागू होगा। ᱮᱱᱟᱱ ᱯᱮ ᱟᱸᱡᱚᱢ ᱠᱮᱫᱟ, ᱟᱢ ᱯᱷᱮᱰ ᱨᱮ 1000 ᱦᱚᱲ, ᱟᱢ ᱡᱚᱡᱚᱢ ᱱᱟᱠᱷᱟ ᱨᱮ 10,000 ᱦᱚᱲ ᱠᱚ ᱜᱩᱨᱩᱜᱼᱟ, ᱢᱮᱱᱠᱷᱟᱱ ᱟᱢ ᱴᱷᱮᱱ ᱵᱟᱝ ᱦᱤᱡᱩᱜᱼᱟ᱾ कुछ समय पहले हमने सीखा कि तेरे निकट 1000, तेरे दाहिने ओर 10,000 गिरेंगे, लेकिन आपके पास नहीं आएगा। ᱦᱟᱞᱮᱞᱩᱭᱟ᱾ हालेलुया। ᱢᱤᱫᱴᱮᱡ ᱡᱤᱱᱤᱥ ᱪᱤᱠᱟᱭ ᱦᱩᱭᱩᱜ ᱛᱟᱵᱚᱱᱟ᱾ एक चीज हमें करना है। ᱩᱱᱤᱭᱟᱜ ᱩᱢᱩᱞ ᱨᱮ ᱰᱮᱨᱟ᱾ उनके साये में हमें ᱟᱫᱚ ᱪᱮᱫ ᱠᱟᱜ ᱯᱮ, ᱪᱮᱫ ᱞᱮᱠᱟ ᱩᱱᱤᱭᱟᱜ ᱩᱢᱩᱞ ᱨᱮ ᱪᱤᱠᱟ ᱛᱮᱵᱚᱱ ᱰᱮᱨᱟ ᱫᱟᱲᱮᱭᱟᱜᱼᱟ? अब आप सीख लीजिए उनके साये में हम कैसे रह सकते हैं, बैठ सकते हैं। ᱪᱮᱫ ᱞᱮᱠᱟᱛᱮ ᱩᱱᱤᱭᱟᱜ ᱩᱢᱩᱞ ᱨᱮᱢ ᱦᱮᱡ ᱫᱟᱲᱮᱭᱟᱜᱼᱟ? किस प्रकार हम उनके साये में आ सकते हैं? ᱦᱟᱞᱮᱞᱩᱭᱟ᱾ हालेलुया। ᱟᱨ ᱩᱱᱤᱭᱟᱜ ᱩᱢᱩᱞ ᱨᱮ ᱰᱮᱨᱟᱜ ᱫᱚ ᱵᱟᱰᱟᱭ ᱜᱮᱭᱟᱵᱚᱱ᱾ उनके साये में बैठने मतलब हम जानते हैं। ᱢᱮᱱᱠᱷᱟᱱ ᱱᱤᱛᱚᱜ ᱫᱚ ᱠᱟᱹᱢᱤ ᱛᱮᱵᱚᱱ ᱯᱩᱨᱟᱹᱣᱟ᱾ लेकिन हम अभी काम से पूरा करेंगे। ᱟᱨ ᱞᱟᱦᱟ ᱢᱤᱫ ᱫᱷᱟᱣ ᱚᱠᱟᱴᱟᱜ ᱪᱟᱞᱟᱣ ᱦᱟᱯᱛᱟ ᱫᱚ, ᱚᱱᱟ ᱞᱟᱦᱟ ᱦᱟᱯᱛᱟ ᱯᱟᱥᱮᱡ ᱤᱧ ᱞᱟᱹᱭᱟᱫ ᱵᱚᱱ ᱛᱟᱦᱮᱸᱜᱼᱟ᱾ शायद जो हफ्ता पार हुआ उससे पहले हफ्ते शायद मैंने बोला था। ᱪᱮᱫ ᱞᱮᱠᱟᱛᱮ ᱟᱵᱚᱣᱟᱜ ᱟᱛᱢᱤᱠ ᱦᱟᱨᱟ ᱵᱩᱨᱩ ᱦᱩᱭᱩᱜᱼᱟ᱾ किस प्रकार हम अपने आत्मिक जीवन को बढ़ा सकते हैं। ᱟᱨ ᱚᱱᱟ ᱵᱟᱵᱚᱫ ᱛᱮᱧ ᱞᱟᱹᱭᱟᱫ ᱵᱚᱱ ᱛᱟᱦᱮᱸᱜᱼᱟ᱾ उस विषय में मैंने बताया था। ᱛᱮᱦᱮᱧ ᱟᱨᱦᱚᱸᱧ ᱞᱟᱹᱭ ᱫᱚᱦᱲᱟ ᱟᱵᱚᱱ ᱠᱟᱱᱟ᱾ फिर मैं दोबारा बताना चाहूंगा। ᱮᱠᱮᱱ ᱵᱟᱨᱭᱟ ᱡᱤᱱᱤᱥ ᱢᱤᱫ ᱛᱮ ᱪᱟᱞᱟᱜ ᱡᱟᱹᱨᱩᱲᱟ᱾ केवल दो चीजें एक साथ जाना पड़ेगा, दो चीजों को। ᱛᱤᱨᱮ ᱚᱱᱟ ᱢᱤᱫ ᱛᱮ ᱡᱩᱫᱤ ᱪᱟᱞᱟᱣ ᱞᱮᱱᱠᱷᱟᱱ, अगर वो दोनों एक साथ जाएंगे तो ᱟᱢ ᱫᱚ ᱯᱟᱠᱠᱟ ᱯᱟᱠᱤ ᱩᱱᱤᱭᱟᱜ ᱩᱢᱩᱞ ᱨᱮᱢ ᱰᱮᱨᱟᱜᱼᱟ᱾ आप पक्का उनके साये में पाए जाएंगे। ᱟᱨ ᱚᱱᱟ ᱩᱢᱩᱞ ᱨᱮᱢ ᱛᱟᱦᱮᱱᱟ ᱟᱨ ᱟᱢ ᱴᱷᱮᱱ ᱫᱚ ᱚᱱᱟ ᱠᱷᱟᱛᱨᱟ ᱠᱚᱫᱚ ᱵᱟᱝ ᱦᱮᱡ ᱥᱩᱨᱩᱜᱼᱟ᱾ और उस साये में आप रहेंगे और वो खतरा या कोई भी प्रकार का ऐसा कुछ नहीं आएगा। ᱟᱭᱢᱟ ᱟᱭᱢᱟ ᱫᱷᱟᱣ ᱟᱵᱚ ᱱᱚᱣᱟ ᱡᱤᱱᱤᱥ ᱵᱚᱱ ᱵᱷᱩᱞ ᱫᱟ, ᱦᱤᱲᱤᱧ ᱫᱟᱵᱚᱱ᱾ बहुत समय हम इस चीज को भूल जाते हैं। ᱱᱤᱯᱷᱩᱴ ᱦᱚᱲ ᱫᱚ ᱪᱮᱫ ᱞᱮᱠᱟᱱ ᱦᱚᱲ ᱱᱤᱯᱷᱩᱴ ᱠᱚ ᱢᱮᱛᱟ ᱠᱚᱣᱟ? ᱪᱮᱫ ᱠᱚ ᱢᱮᱛᱟᱜᱼᱟ? ᱯᱷᱤᱴ ᱵᱮᱠᱛᱤ᱾ जो व्यक्ति शारीरिक रूप से एकदम क्षमता रखता है या कोई बीमारी नहीं है उसका। ᱵᱟᱝ, ᱦᱚᱲᱢᱚ ᱦᱟᱹᱴᱤᱧ ᱥᱮᱫ ᱛᱮ᱾ शारीरिक रूप से। ᱩᱱᱤ ᱱᱤᱯᱷᱩᱴ ᱦᱚᱲ ᱫᱚ ᱩᱱᱤ ᱦᱚᱲ ᱠᱟᱱᱟᱭ ᱚᱠᱚᱭ ᱫᱚ ᱞᱩᱛᱩᱨ ᱢᱮᱱᱟᱜ ᱛᱟᱭ ᱜᱮᱭᱟ, ᱢᱤᱫᱴᱮᱡ ᱞᱩᱛᱩᱨ, ᱵᱟᱱᱟᱨ ᱞᱩᱛᱩᱨ ᱢᱮᱱᱟᱜ ᱛᱟᱭ ᱜᱮᱭᱟ᱾ और साधारण व्यक्ति या नॉर्मल व्यक्ति जिसको हम बोलते हैं, उसका दो कान होगा। ᱟᱨ ᱩᱱᱤ ᱫᱚ ᱵᱟᱱᱟᱨ ᱢᱮᱫ ᱢᱮᱱᱟᱜ ᱛᱟᱭ ᱜᱮᱭᱟ᱾ और उसका वो कान से भी सुनेंगे और आँख भी है, दो आँख है। ᱩᱱᱤᱭᱟᱜ ᱵᱟᱱᱟᱨ ᱛᱤ ᱢᱮᱱᱟᱜ ᱛᱟᱭᱟ᱾ उनके दो हाथ भी है। ᱩᱱᱤᱭᱟᱜ ᱵᱟᱱᱟᱨ ᱡᱟᱸᱜᱟ ᱢᱮᱱᱟᱜ ᱛᱟᱭᱟ᱾ उनका दो पैर भी है। ᱟᱪᱪᱷᱟ, ᱢᱤᱫ ᱡᱟᱸᱜᱟ ᱢᱮᱱᱟᱜ ᱛᱟᱭᱟ ᱟᱨ ᱢᱤᱫ ᱡᱟᱸᱜᱟ ᱫᱚ ᱵᱟᱹᱱᱩᱜ ᱛᱟᱭᱟ, ᱩᱱᱤ ᱦᱚᱲ ᱫᱚ ᱱᱤᱯᱷᱩᱴ ᱠᱚ ᱢᱮᱛᱟᱭᱟ? क्या एक पैर है और एक पैर नहीं है, क्या उसको हम साधारण व्यक्ति या नॉर्मल व्यक्ति बोल सकते हैं? ᱩᱱᱤ ᱢᱤᱫ ᱡᱟᱸᱜᱟ ᱛᱮᱱᱤᱡ ᱦᱚᱲ ᱵᱚᱞᱮ ᱠᱷᱮᱞᱟ ᱫᱟᱲᱮᱭᱟᱜ ᱜᱮᱭᱟ? क्या एक पैर वाला व्यक्ति बॉल खेल सकता है? ᱩᱱᱤ ᱢᱤᱫ ᱡᱟᱸᱜᱟ ᱛᱮᱱᱤᱡ ᱦᱚᱲ ᱫᱟᱹᱲ ᱫᱟᱲᱮᱭᱟᱜ ᱜᱮᱭᱟ? क्या एक पैर वाला व्यक्ति दौड़ सकता है? ᱟᱹᱰᱤ ᱜᱷᱟᱹᱲᱤᱡ ᱮ ᱛᱤᱸᱜᱩ ᱫᱟᱲᱮᱭᱟᱜ ᱜᱮᱭᱟ? क्या बहुत समय खड़ा हो सकता है वो व्यक्ति? ᱩᱱᱤᱭᱟᱜ ᱡᱟᱦᱟᱱᱟᱜ ᱦᱟᱢᱟᱞ ᱦᱟᱢᱟᱞ ᱠᱟᱹᱢᱤ ᱫᱟᱲᱮᱭᱟᱜ ᱜᱮᱭᱟ? क्या वो भारी भारी काम कर सकेंगे? ᱵᱟᱭ ᱫᱟᱲᱮᱭᱟᱜᱼᱟ᱾ नहीं कर सकते। ᱟᱵᱚ ᱦᱚᱸ᱾ हमें भी। ᱟᱵᱚ ᱛᱤᱱᱨᱮ ᱵᱟᱱᱟᱨ ᱡᱟᱸᱜᱟ ᱛᱟᱦᱮᱱ ᱛᱟᱵᱚᱱᱟ, जब हमारा दो पैर रहता है, ᱛᱚᱵᱚᱱ ᱱᱤᱯᱷᱩᱴᱚᱜᱼᱟ ᱵᱚᱱ᱾ तो हम क्या होंगे? हष्टपुष्ट होंगे। ᱟᱨ ᱤᱥᱚᱨᱟᱜ ᱨᱩᱠᱷᱤᱭᱟᱹ ᱨᱮᱵᱚᱱ ᱧᱟᱢᱚᱜᱚᱜᱼᱟ᱾ और हम उनके छाए में पाए जाएंगे। ᱟᱨ ᱤᱥᱚᱨᱟᱜ ᱫᱟᱲᱮ ᱛᱮᱵᱚᱱ ᱯᱮᱨᱮᱡᱚᱜᱼᱟ᱾ और परमेश्वर के सामर्थ्य से भर जाएंगे। ᱟᱨ ᱚᱱᱟ ᱫᱚ ᱠᱟᱱᱟ, और वो है ᱠᱚᱭ ᱡᱚᱝ ᱟᱨ ᱤᱥᱚᱨᱟᱜ ᱠᱟᱛᱷᱟ᱾ वो है प्रार्थना और परमेश्वर का वचन। ᱟᱭᱢᱟ ᱦᱚᱲ ᱢᱮᱱᱟᱜ ᱵᱚᱱᱟ, ᱠᱚᱭ ᱡᱚᱝ ᱟᱵᱚᱱ ᱠᱷᱟᱹᱞᱤ᱾ बहुत सारे लोग हैं जो केवल हम प्रार्थना करते हैं। ᱤᱥᱚᱨᱟᱜ ᱠᱟᱛᱷᱟ ᱫᱚ ᱵᱟᱵᱚᱱ ᱯᱟᱲᱦᱟᱣᱟ᱾ परमेश्वर का वचन को नहीं पढ़ते हैं। ᱟᱫᱚᱢ ᱦᱚᱲ ᱫᱚ ᱤᱥᱚᱨᱟᱜ ᱠᱟᱛᱷᱟ ᱵᱚᱱ ᱯᱟᱲᱦᱟᱣᱟ᱾ कुछ लोग हैं जो परमेश्वर का वचन को केवल पढ़ते हैं। ᱟᱨ ᱠᱚᱭ ᱡᱚᱝ ᱫᱚ ᱵᱟᱵᱚᱱ ᱠᱚᱭ ᱡᱚᱝ᱾ और प्रार्थना नहीं करते हैं।